ᱵᱚᱠᱚᱧ, ᱟᱨ ᱪᱮᱫ ᱮᱢ ᱩᱥᱟᱹᱨᱟᱜ ᱠᱟᱱᱟ? ᱦᱮᱸ? ᱪᱮᱫ ᱮᱢ ᱩᱥᱟᱹᱨᱟᱜ ᱠᱟᱱᱟ? ᱞᱟᱹᱭ ᱧᱚᱜ᱾ ᱥᱟᱦᱤᱞ ᱵᱚᱠᱚᱧ, ᱟᱨ ᱧᱮᱞ ᱫᱟᱲᱮᱭᱟᱭ ᱠᱟᱱᱟ ᱯᱮ, ᱱᱚᱣᱟ 2024 ᱨᱮᱱᱟᱜ ᱱᱤᱭᱩ ᱦᱮᱭᱟᱨ ᱥᱴᱟᱭᱤᱞ᱾ ᱟᱨ ᱚᱠᱟᱨᱮ ᱢᱩᱰᱨᱟᱹ ᱠᱮᱜᱼᱟ ᱮᱱᱛᱮ, ᱤᱧ ᱵᱟᱭ ᱦᱚᱦᱚᱣᱟᱫᱤᱧᱟ, ᱤᱧ ᱦᱚᱸ ᱢᱩᱰᱨᱟᱹᱜ ᱥᱟᱱᱟᱧ ᱠᱟᱱᱟ ᱱᱚᱝᱠᱟ, ᱟᱫᱚ ᱵᱟᱭ ᱦᱚᱦᱚᱣᱟᱫ᱾ इतना गर्मी वहाँ बर्दाश्त नहीं हो रहा, इतना गर्मी, कैमरा वैमरा सब हीट हो जा रहा, कोई लाइव नहीं कर पा रहा वहाँ पे। ᱟᱪᱪᱷᱟ, ᱦᱤᱴ ᱦᱚᱲ ᱟᱹᱛᱩ ᱫᱚ ᱱᱟᱦᱟᱜ ᱪᱚᱱᱫᱨᱚ ᱫᱟ ᱵᱟᱹᱧ ᱠᱩᱞᱤ ᱟᱠᱟᱫ ᱢᱮᱭᱟ, ᱩᱱᱟᱹᱜ ᱫᱤᱱ ᱦᱩᱭᱩᱜ ᱠᱟᱱ ᱨᱮᱦᱚᱸ, ᱟᱫᱚ ᱛᱮᱦᱮᱧ ᱫᱚ ᱞᱟᱹᱭ ᱩᱛᱟᱹᱨ ᱠᱟᱜ ᱢᱮ᱾ ᱟᱹᱰᱤ ᱟᱹᱰᱤ ᱱᱟᱯᱟᱭ, ᱦᱚᱞᱟ ᱥᱤᱢ ᱡᱤᱞᱮᱢ ᱡᱚᱢ ᱟᱠᱟᱫᱼᱟ ᱪᱮ? ᱟᱫᱚ ᱥᱤᱢ ᱡᱤᱞ ᱮᱠᱞᱟ ᱮᱠᱞᱟᱢ ᱡᱚᱢ ᱠᱮᱜᱼᱟ, ᱚᱱᱟᱜᱮ ᱤᱧ ᱟᱹᱰᱤ ᱫᱩᱠᱤᱧ ᱵᱩᱡᱷᱟᱹᱣ ᱠᱮᱜᱼᱟ, ᱵᱟᱢ ᱦᱟᱹᱴᱤᱧ ᱫᱟᱲᱮᱭᱟᱜᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱧᱮᱞ ᱧᱮᱞ ᱛᱮ ᱛᱟᱵᱚᱱ ᱫᱤᱱ ᱢᱟ ᱯᱚᱞᱚᱢᱚᱜ ᱠᱟᱱ ᱜᱮᱭᱟ, ᱟᱨ ᱧᱮᱞ ᱧᱮᱞ ᱛᱮ ᱱᱟᱦᱟᱜ ᱟᱞᱮᱭᱟᱜ JSA league ᱦᱚᱸ ᱥᱮᱴᱮᱨ ᱮᱱᱟ ᱛᱟᱵᱚᱱ᱾ ᱛᱮᱦᱮᱧ ᱫᱚ ᱱᱟᱦᱟᱜ 10 ᱛᱟᱹᱨᱤᱠᱷ ᱠᱟᱱᱟ, ᱟᱨ ᱛᱮᱦᱮᱧ ᱟᱞᱮ ᱴᱟᱴᱟ ᱢᱳᱴᱚᱨᱥ ᱴᱤᱢᱟᱜ ᱯᱮᱦᱞᱤ, ᱢᱟᱱᱮ ᱯᱷᱟᱥᱴ ᱢᱮᱪ ᱛᱟᱞᱮ ᱱᱟᱦᱟᱜ ᱢᱮᱱᱟᱜᱼᱟ PRMC ᱥᱟᱞᱟᱜ ᱱᱟᱦᱟᱜ, ᱢᱚᱛᱞᱚᱵ ᱯᱚᱱᱰᱤᱛ ᱨᱚᱜᱷᱩᱱᱟᱛᱷ ᱢᱮᱢᱳᱨᱤᱭᱟᱞ ᱠᱞᱟᱵᱽ ᱥᱟᱞᱟᱜ ᱱᱟᱦᱟᱜ ᱢᱮᱱᱟᱜᱼᱟ ᱛᱟᱵᱚᱱ᱾ ᱟᱫᱚ ᱢᱮᱪ ᱢᱟ ᱱᱟᱦᱟᱜ 3:30 ᱵᱟᱡᱮ ᱠᱷᱚᱱᱟᱜ ᱥᱴᱟᱨᱴᱤᱝᱚᱜᱼᱟ, ᱟᱨ ᱢᱮᱪ ᱫᱚ ᱱᱟᱦᱟᱜ ᱛᱟᱵᱚᱱ JRD stadium ᱨᱮ ᱢᱮᱱᱟᱜᱼᱟ᱾ ᱟᱫᱚ ᱯᱩᱨᱟᱹ ᱥᱟᱡᱟᱣ ᱥᱟᱯᱲᱟᱣ ᱠᱟᱛᱮ, ᱯᱩᱨᱟᱹ ᱨᱮᱰᱤ ᱠᱟᱛᱮ ᱱᱚᱣᱟ ᱴᱟᱴᱟ ᱢᱳᱴᱚᱨᱥ ᱚᱯᱷᱤᱥ ᱜᱮ ᱱᱟᱦᱟᱜ ᱥᱮᱴᱮᱨ ᱦᱩᱭ ᱟᱠᱟᱱᱟ᱾ ᱟᱨ ᱡᱚᱛᱚ ᱠᱚᱲᱟ ᱱᱟᱦᱟᱜ ᱱᱮᱰᱮ ᱠᱚ ᱦᱤᱡᱩᱜᱼᱟ, ᱟᱨ ᱢᱤᱫ ᱫᱷᱟᱣ ᱛᱮ ᱱᱟᱦᱟᱜ ᱵᱚᱥ ᱛᱮ ᱱᱟᱦᱟᱜ ᱞᱮ ᱥᱮᱱᱚᱜᱼᱟ JRD stadium. ᱟᱫᱚ ᱚᱱᱟ ᱦᱤᱥᱟᱹᱵ ᱛᱮ ᱟᱬᱜᱟ ᱫᱷᱟᱨᱟ ᱨᱮ ᱥᱮᱴᱮᱨ ᱦᱩᱭ ᱟᱠᱟᱱᱟ, ᱟᱨ ᱠᱤᱴ ᱠᱚᱞᱮ ᱵᱟᱞᱮ ᱧᱟᱢ ᱞᱟᱜᱼᱟ ᱛᱟᱵᱚᱱ᱾ ᱚᱱᱟ ᱦᱤᱥᱟᱹᱵ ᱛᱮ ᱱᱟᱦᱟᱜ ᱟᱬᱜᱟ ᱫᱷᱟᱨᱟ ᱨᱮᱜᱮ ᱱᱮᱰᱮ ᱜᱨᱩᱯ ᱨᱮᱠᱚ ᱢᱮᱥᱮᱡᱽ ᱞᱟᱜᱼᱟ, ᱵᱚᱥ ᱮ ᱢᱮᱥᱮᱡᱽ ᱞᱟᱜᱼᱟ ᱡᱮ ᱱᱤᱦᱟᱹᱛ ᱟᱬᱜᱟ ᱫᱷᱟᱨᱟ ᱨᱮ ᱦᱤᱡᱩᱜ ᱯᱮ, ᱪᱮᱫᱟᱜ ᱥᱮ ᱠᱤᱴ ᱠᱚ ᱱᱟᱦᱟᱜ ᱧᱟᱢᱚᱜᱼᱟ, ᱚᱱᱟ ᱦᱤᱥᱟᱹᱵ ᱛᱮ ᱱᱟᱦᱟᱜ ᱞᱮᱴᱚᱜᱼᱟ᱾ ᱟᱫᱚ ᱚᱱᱟ ᱦᱤᱥᱟᱹᱵ ᱛᱮ ᱠᱤᱴ ᱠᱚᱞᱮ ᱧᱟᱢ ᱠᱮᱜᱼᱟ ᱛᱟᱵᱚᱱ᱾ ᱟᱫᱚ ᱚᱱᱟ ᱦᱤᱥᱟᱹᱵ ᱛᱮ ᱟᱹᱰᱤ ᱟᱬᱜᱟᱛ ᱨᱮ ᱥᱮᱴᱮᱨ ᱦᱩᱭ ᱟᱠᱟᱱᱟ᱾ ᱴᱟᱭᱤᱢ ᱫᱚ ᱱᱤᱛᱚᱜ ᱥᱟᱰᱮ ᱠᱟᱱᱟ 12ᱴᱟ 51, ᱟᱨ ᱠᱚᱲᱟ ᱠᱚᱦᱚᱸ ᱵᱟᱫ ᱵᱟᱹᱠᱤ ᱠᱚᱲᱟ ᱠᱚ ᱦᱮᱡ ᱟᱠᱟᱱᱟ, ᱟᱨ ᱵᱟᱫ ᱵᱟᱹᱠᱤ ᱠᱚᱲᱟ ᱠᱚᱫᱚ ᱱᱟᱦᱟᱜ ᱦᱤᱡᱩᱜ ᱪᱮᱛᱟᱱ ᱨᱮᱜᱮ ᱢᱮᱱᱟᱜ ᱠᱚᱣᱟ᱾ ᱟᱨ ᱫᱟᱫᱟ ᱠᱚ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱠᱤᱴ ᱠᱚ ᱯᱩᱨᱟᱹ ᱧᱟᱢ ᱵᱟᱲᱟ ᱦᱩᱭᱱᱟ? ᱱᱚᱜᱼᱚᱭ ᱧᱟᱢ ᱟᱠᱟᱱᱟ ᱥᱟᱹᱫᱷᱩ ᱫᱟ, ᱱᱚᱜᱼᱚ ᱱᱚᱝᱠᱟ᱾ ᱛᱤᱱᱟᱹᱜ ᱱᱚᱢᱵᱚᱨ? 8 ᱱᱚᱢᱵᱚᱨ᱾ 8 ᱱᱚᱢᱵᱚᱨ᱾ ᱟᱨ ᱡᱟᱹᱨᱥᱤᱢ ᱯᱷᱤᱴᱚᱜ ᱠᱟᱱ ᱜᱮᱭᱟ ᱛᱚ? ᱯᱩᱨᱟᱹ ᱯᱷᱤᱴ᱾ ᱯᱩᱨᱟᱹ ᱯᱷᱤᱴ᱾ ᱢᱟᱥᱮ, ᱯᱮᱱᱴ ᱵᱟᱝ ᱦᱚᱨᱚᱜ ᱦᱩᱭᱩᱜᱼᱟ, ᱦᱮᱸ? ᱯᱮᱱᱴ ᱵᱟᱝ ᱦᱚᱨᱚᱜ ᱦᱩᱭᱩᱜᱼᱟ᱾ ᱠᱟᱹᱴᱤᱡ ᱡᱟᱹᱨᱥᱤ ᱠᱟᱹᱴᱤᱡ ᱫᱮᱠᱷᱟᱣ ᱧᱚᱜ ᱢᱮ, ᱪᱮᱫ ᱞᱮᱠᱟᱱᱟᱜ ᱡᱟᱹᱨᱥᱤ ᱵᱚᱱ ᱧᱟᱢ ᱧᱚᱜ ᱠᱟᱜᱼᱟ? ᱡᱟᱹᱨᱥᱤ ᱱᱟᱦᱟᱜ ᱱᱚᱜᱼᱚᱭ ᱧᱮᱞ ᱯᱮ ᱛᱟᱵᱚᱱ᱾ ᱟᱫᱚ ᱢᱟᱲᱟᱝ ᱥᱮᱱ ᱫᱚ ᱱᱚᱜᱼᱚ ᱱᱚᱝᱠᱟ ᱱᱟᱦᱟᱜ ᱢᱮᱱᱟᱜᱼᱟ ᱱᱚᱜᱼᱚᱭ᱾ ᱟᱪᱪᱷᱟ᱾ ᱟᱨ ᱛᱟᱭᱚᱢ ᱯᱟᱥᱴᱟ ᱱᱟᱦᱟᱜ ᱤᱧ ᱫᱮᱠᱷᱟᱣ ᱟᱵᱚᱱ ᱠᱟᱱᱟ᱾ ᱱᱚᱣᱟ ᱢᱟᱲᱟᱝ ᱯᱟᱥᱴᱟ ᱠᱟᱱᱟ ᱱᱚᱜᱼᱚᱭ᱾ ᱟᱪᱪᱷᱟ᱾ ᱟᱨ ᱛᱟᱭᱚᱢ ᱯᱟᱥᱴᱟ ᱫᱚ ᱱᱚᱜᱼᱚ ᱱᱚᱝᱠᱟ᱾ ᱟᱫᱚ ᱡᱟᱹᱨᱥᱤ ᱦᱤᱥᱟᱹᱵ ᱛᱮ ᱪᱮᱛᱚᱱ ᱫᱟ, ᱟᱢ ᱢᱟ ᱪᱮᱫ ᱤᱧ ᱢᱮᱛᱟᱢᱟ, ᱡᱟᱹᱨᱥᱤ 42 ᱠᱚ ᱮᱢ ᱟᱠᱟᱫᱤᱧᱟ, XL ᱠᱚ ᱮᱢ ᱟᱠᱟᱫᱤᱧᱟ᱾ ᱚᱱᱟ ᱯᱨᱤᱱᱴ ᱜᱮ ᱛᱟᱦᱮᱸ ᱫᱚᱨᱠᱟᱨ ᱛᱟᱦᱮᱸ ᱞᱮᱱᱟ ᱱᱚᱣᱟ ᱡᱟᱹᱨᱥᱤ ᱨᱮ᱾ ᱟᱪᱪᱷᱟ᱾ ᱚᱱᱟ ᱯᱨᱤᱱᱴ ᱜᱮ ᱛᱟᱦᱮᱸ ᱟᱫᱚ ᱪᱮᱛᱚᱱ ᱫᱟ, ᱦᱚᱲᱮᱢ ᱤᱭᱟᱹᱭᱮᱱᱟ, ᱦᱚᱲᱮᱢ ᱦᱩᱰᱤᱧᱮᱱᱟ ᱟᱨ ᱡᱟᱹᱨᱥᱤ ᱞᱟᱹᱴᱩᱭᱮᱱᱟ, ᱟᱢ ᱵᱟᱢ ᱥᱚᱵᱷᱟᱜᱼᱟ᱾ ᱜᱮᱫ ᱦᱚᱪᱚᱭᱤᱧ ᱢᱮ ᱱᱚᱣᱟ᱾ ᱦᱳᱭ, ᱟᱫᱚ ᱛᱮᱦᱮᱧᱟᱜ ᱫᱤᱱ ᱫᱚ ᱮᱰᱡᱟᱥᱴ ᱠᱟᱜ ᱢᱮ᱾ ᱦᱳᱭ, ᱜᱮᱫ ᱦᱚᱪᱚ ᱠᱟᱛᱮ ᱠᱟᱹᱴᱤᱡ ᱯᱷᱤᱴᱤᱝ ᱦᱚᱪᱚᱭᱤᱧ ᱦᱟᱸᱜ᱾ ᱦᱳᱭ᱾ ᱟᱨ ᱛᱟᱵᱚᱱ ᱡᱟᱦᱟᱱᱟᱜ ᱫᱚ ᱡᱟᱦᱟᱱᱟᱜ ᱜᱮ ᱟᱹᱰᱤ ᱠᱮᱴᱮᱡ ᱥᱤᱛᱩᱝ ᱵᱩᱡᱷᱟᱹᱜ ᱠᱟᱱᱟ ᱛᱟᱵᱚᱱ, ᱟᱨ ᱱᱚᱣᱟ ᱥᱤᱛᱩᱝ ᱨᱮ ᱱᱟᱦᱟᱜ ᱞᱮ ᱮᱱᱮᱡᱼᱟ, ᱪᱮᱫ ᱞᱮᱠᱟ ᱪᱚ ᱱᱟᱦᱟᱜ ᱞᱮ ᱞᱟᱸᱜᱟ, ᱤᱧ ᱩᱭᱦᱟᱹᱨ ᱛᱮᱦᱚᱸ ᱵᱟᱹᱧ ᱧᱟᱢ ᱫᱟᱲᱮᱭᱟᱜ ᱠᱟᱱᱟ ᱛᱟᱵᱚᱱ᱾ ᱟᱫᱚ ᱮᱱᱮᱡ ᱢᱟ ᱱᱟᱦᱟᱜ 3:30 ᱵᱟᱡᱮ ᱠᱷᱚᱱᱟᱜ JRD stadium ᱨᱮ ᱱᱟᱦᱟᱜ ᱦᱩᱭᱩᱜᱼᱟ, ᱟᱨ ᱠᱚᱲᱟ ᱠᱚᱜᱮ ᱱᱟᱦᱟᱜ ᱛᱟᱺᱜᱤ ᱦᱩᱭ ᱟᱠᱟᱱᱟ, ᱠᱚᱲᱟ ᱠᱚᱦᱚᱸ ᱞᱚᱜᱚᱱ ᱦᱚᱸ ᱵᱟᱠᱚ ᱦᱤᱡᱩᱜ ᱠᱟᱱᱟ᱾ ᱟᱨ ᱛᱟᱵᱚᱱ ᱧᱮᱞ ᱧᱮᱞ ᱛᱮ ᱱᱟᱦᱟᱜ ᱜᱩᱴᱮ 11 ᱥᱟᱰᱮᱭᱮᱱᱟ ᱛᱟᱵᱚᱱ᱾ ᱟᱨ ᱱᱮᱰᱮ ᱠᱷᱚᱱᱟᱜ ᱴᱟᱴᱟ ᱢᱳᱴᱚᱨᱥ ᱚᱯᱷᱤᱥ ᱠᱷᱚᱱᱟᱜ ᱱᱟᱦᱟᱜ ᱞᱮ ᱚᱰᱚᱠᱚᱜᱼᱟ, ᱢᱟᱱᱮ 2 ᱵᱟᱡᱮ ᱞᱮᱠᱟ ᱫᱚ ᱥᱩᱨᱚᱡᱽ ᱫᱟ ᱵᱚ ᱚᱰᱚᱠᱚᱜᱼᱟ ᱪᱮ ᱱᱮᱰᱮ ᱠᱷᱚᱱᱟᱜ? ᱟᱨ ᱠᱚᱲᱟ ᱠᱚᱦᱚᱸ ᱵᱟᱫ ᱵᱟᱹᱠᱤ ᱠᱚ ᱦᱮᱡ ᱡᱟᱣᱨᱟᱭᱮᱱᱟ᱾ ᱱᱮᱛᱟᱨ ᱨᱮ ᱥᱩᱨᱚᱡᱽ ᱫᱟ ᱢᱮᱱᱟᱭᱟ ᱟᱨ ᱱᱮᱛᱟᱨ ᱨᱮ ᱢᱮᱱᱟᱭᱟ ᱰᱚᱢᱱᱟ ᱫᱟ᱾ ᱰᱚᱢᱱᱟ ᱫᱟ, ᱟᱨ ᱪᱮᱫ ᱞᱮᱠᱟ? ᱟᱹᱰᱤ ᱜᱚᱥᱚ ᱢᱚᱥᱚ ᱨᱮᱢ ᱛᱟᱦᱮᱱ ᱠᱟᱱᱟ᱾ ᱟᱹᱰᱤ ᱡᱳᱨ ᱥᱤᱛᱩᱝ ᱠᱟᱱᱟ ᱥᱮ? ᱥᱤᱛᱩᱝ ᱢᱟ ᱥᱤᱛᱩᱝ ᱠᱟᱱ ᱜᱮᱭᱟ, ᱟᱨ ᱪᱮᱠᱟ ᱱᱮᱛᱟᱨ ᱨᱮ ᱪᱟᱸᱫᱩ ᱠᱤᱥᱠᱩ ᱢᱮᱱᱟᱭᱟ᱾ ᱪᱟᱸᱫᱩ ᱫᱟ, ᱟᱨ ᱱᱟᱯᱟᱭ ᱜᱮᱭᱟ ᱛᱚ? ᱱᱟᱯᱟᱭ ᱜᱮᱭᱟ᱾ ᱟᱨ ᱛᱮᱦᱮᱧ ᱯᱩᱨᱟᱹ ᱯᱷᱤᱴ ᱨᱮᱜᱮ ᱢᱮᱱᱟᱢᱟ? ᱯᱩᱨᱟᱹ ᱯᱷᱤᱴ ᱜᱮ᱾ ᱢᱟᱱᱮ ᱤᱱᱡᱩᱨᱤ ᱠᱚ ᱵᱟᱹᱪᱩᱜᱼᱟ? ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱟᱨ ᱱᱮᱛᱮ ᱨᱮ ᱢᱮᱱᱟᱜ ᱠᱚᱣᱟ, ᱠᱤᱴ ᱠᱚᱠᱚ ᱧᱟᱢ ᱵᱟᱲᱟ ᱠᱮᱜᱼᱟ ᱠᱚᱲᱟ ᱠᱚ, ᱟᱫᱚ ᱚᱱᱟ ᱠᱚᱠᱚ ᱦᱚᱨᱚᱜ ᱵᱟᱲᱟ ᱧᱚᱜ ᱠᱮᱜᱼᱟ, ᱪᱮᱧᱡᱽ ᱵᱟᱲᱟ ᱧᱚᱜ ᱠᱮᱜᱼᱟ ᱠᱚ᱾ ᱟᱨ ᱨᱚᱧᱡᱤᱛ ᱵᱚᱠᱚᱧ ᱢᱮᱱᱫᱚ ᱛᱮᱦᱮᱧ ᱫᱚ ᱟᱹᱰᱤ ᱦᱮᱭᱟᱨ ᱥᱴᱟᱭᱤᱞ ᱮ ᱪᱮᱧᱡᱽ ᱧᱚᱜ ᱟᱠᱟᱜᱼᱟ᱾ ᱵᱚᱠᱚᱧ, ᱟᱨ ᱪᱮᱫ ᱮᱢ ᱩᱥᱟᱹᱨᱟᱜ ᱠᱟᱱᱟ? ᱦᱮᱸ? ᱪᱮᱫ ᱮᱢ ᱩᱥᱟᱹᱨᱟᱜ ᱠᱟᱱᱟ? ᱞᱟᱹᱭ ᱧᱚᱜ ᱢᱮ᱾ ᱪᱮᱫ ᱮᱢ ᱩᱥᱟᱹᱨᱟᱜ ᱠᱟᱱᱟ? ᱫᱟᱠᱟ ᱨᱮᱸᱜᱮᱡ ᱛᱮ? ᱤᱧ ᱢᱮᱱᱟ ᱯᱟᱞᱮᱱ ᱮᱢ ᱩᱥᱟᱹᱨᱟᱜ ᱠᱟᱱᱟ ᱪᱮᱧ ᱢᱮᱱᱮᱜᱼᱟ, ᱱᱮᱛᱟᱨ ᱨᱚᱲ ᱠᱚᱢ ᱵᱟᱹᱜᱤᱭᱮᱜᱼᱟ ᱪᱮᱧ ᱢᱮᱱᱮᱜᱼᱟ᱾ ᱦᱮᱸ᱾ ᱟᱨ ᱱᱟᱯᱟᱭ ᱜᱮᱭᱟᱢ ᱛᱚ ᱛᱮᱦᱮᱧ? ᱟᱨ ᱵᱟᱹᱦᱩ ᱵᱮᱥ ᱴᱷᱤᱠ ᱢᱟᱱᱮ ᱨᱮᱰᱤ ᱠᱟᱛᱮᱫ ᱜᱮ ᱵᱤᱫᱟᱹᱭ ᱟᱠᱟᱫ ᱢᱮᱭᱟ ᱛᱚ, ᱪᱮᱫ ᱦᱚᱸ ᱵᱟᱢ ᱦᱤᱲᱤᱧ ᱟᱠᱟᱫ ᱛᱚ ᱥᱟᱢᱟᱱ ᱠᱚ? ᱟᱨ ᱤᱭᱟᱹ ᱢᱟᱱᱮ ᱯᱟᱹᱪᱷᱞᱟᱹ ᱥᱮᱫ ᱫᱮᱠᱷᱟᱣ ᱧᱚᱜ ᱢᱮᱥᱮ᱾ ᱦᱳᱭ, ᱯᱟᱹᱪᱷᱞᱟᱹ ᱥᱮᱫ᱾ ᱦᱳᱭ, ᱱᱤᱛᱚᱜ ᱨᱮᱜᱮ ᱞᱟᱝ ᱫᱮᱠᱷᱟᱣ ᱩᱛᱟᱹᱨ ᱟᱠᱚᱣᱟ᱾ ᱚᱠᱟᱨᱮ ᱢᱩᱰᱨᱟᱹ ᱮᱱᱟ? ᱟᱯᱮ ᱥᱮᱫ ᱨᱮᱜᱮ? ᱟᱨ ᱛᱤᱱᱟᱹᱜ ᱮᱢ ᱠᱮᱜᱼᱟ ᱢᱩᱰᱨᱟᱹᱜ ᱵᱟᱠᱷᱨᱟ? ᱠᱚᱢ ᱥᱚᱢ 40-50 ᱴᱟᱠᱟ᱾ ᱟᱪᱪᱷᱟ, ᱴᱷᱤᱠ ᱜᱮᱭᱟ᱾ ᱟᱹᱰᱤ ᱛᱟᱡᱟ ᱜᱮᱢ ᱧᱮᱞᱚᱜ ᱠᱟᱱᱟ, ᱦᱤᱨᱳ ᱜᱮ᱾ ᱵᱚᱠᱚᱧ, ᱵᱟᱹᱦᱩᱭ ᱠᱩᱥᱤᱭᱟᱢ ᱠᱟᱱ ᱜᱮᱭᱟ ᱛᱚ ᱱᱚᱣᱟ ᱢᱩᱰᱨᱟᱹ ᱠᱟᱛᱮᱫ? ᱦᱮᱸ? ᱴᱷᱤᱠ ᱜᱮᱭᱟ᱾ ᱢᱟᱱᱮ ᱦᱚᱲ ᱫᱚᱠᱚ ᱠᱩᱥᱤᱭᱟᱢᱟ ᱪᱮ ᱵᱟᱝ, ᱵᱟᱹᱦᱩ ᱠᱩᱥᱤ ᱫᱚᱨᱠᱟᱨ ᱵᱟ, ᱪᱮᱛᱚᱱ ᱫᱟ? ᱦᱳᱭ, ᱦᱳᱭ᱾ ᱦᱳᱭ᱾ ᱟᱨ ᱱᱮᱛᱮ ᱨᱮ ᱵᱩᱫᱷᱮ ᱫᱟ, ᱨᱟᱡᱟ ᱫᱟ ᱦᱚᱸ ᱦᱮᱡ ᱮᱱᱟ, ᱟᱨ ᱠᱤᱥᱟᱱ ᱫᱟ ᱦᱚᱸ᱾ ᱱᱮᱛᱮ ᱨᱮ ᱢᱮᱱᱟᱭᱟ ᱥᱩᱨᱚᱡᱽ ᱫᱟ, ᱟᱨ ᱱᱮᱛᱮ ᱨᱮ ᱢᱮᱱᱟᱭᱟ ᱪᱚᱱᱫᱨᱚ ᱫᱟ, ᱵᱮᱝᱜᱚᱞ ᱫᱤᱥᱚᱢ ᱠᱚᱲᱟ᱾ ᱟᱨ ᱟᱹᱛᱩ ᱫᱚ ᱱᱟᱦᱟᱜ ᱪᱚᱱᱫᱨᱚ ᱫᱟ ᱵᱟᱹᱧ ᱠᱩᱞᱤ ᱟᱠᱟᱫ ᱢᱮᱭᱟ, ᱩᱱᱟᱹᱜ ᱫᱤᱱ ᱦᱩᱭᱩᱜ ᱠᱟᱱ ᱨᱮᱦᱚᱸ, ᱟᱫᱚ ᱛᱮᱦᱮᱧ ᱫᱚ ᱞᱟᱹᱭ ᱩᱛᱟᱹᱨ ᱠᱟᱜ ᱢᱮ᱾ ᱡᱷᱟᱲᱜᱨᱟᱢ ᱨᱮᱱᱟᱜ ᱠᱟᱯᱜᱟᱲᱤ᱾ ᱠᱟᱯᱜᱟᱲᱤ? ᱦᱳᱭ᱾ ᱟᱪᱪᱷᱟ, ᱰᱤᱥᱴᱨᱤᱠᱴ ᱫᱚ ᱡᱷᱟᱲᱜᱨᱟᱢ? ᱰᱤᱥᱴᱨᱤᱠᱴ ᱫᱚ ᱡᱷᱟᱲᱜᱨᱟᱢ᱾ ᱟᱨ ᱥᱴᱮᱴ ᱫᱚ ᱵᱮᱝᱜᱚᱞ ᱵᱟᱪᱮ? ᱦᱳᱭ᱾ ᱟᱪᱪᱷᱟ, ᱴᱷᱤᱠ ᱜᱮᱭᱟ᱾ ᱠᱚ ᱢᱮᱱᱟᱜᱼᱟ, ᱦᱤᱡᱩᱜ ᱯᱮ᱾ ᱟᱪᱪᱷᱟ, ᱴᱷᱤᱠ ᱜᱮᱭᱟ᱾ ᱟᱨ ᱤᱭᱟᱹ ᱵᱮᱝᱜᱚᱞ ᱫᱤᱥᱚᱢ ᱵᱟᱪᱮ, ᱟᱫᱚ ᱤᱭᱟᱹ ᱫᱚ ᱚᱲᱟᱜ ᱨᱮᱫᱚ ᱟᱭᱳ ᱵᱟᱵᱟ ᱛᱟᱠᱚ ᱢᱮᱱᱟᱜ ᱠᱚᱜᱮᱭᱟ ᱪᱮ? ᱦᱳᱭ, ᱢᱮᱱᱟᱜ ᱠᱚᱜᱮᱭᱟ᱾ ᱟᱨ ᱵᱤᱴᱤ ᱠᱚ, ᱫᱟᱹᱭ ᱠᱚ, ᱫᱟᱫᱟ ᱠᱚ? ᱫᱤᱫᱤ ᱛᱟᱠᱚ ᱫᱚ ᱡᱟᱶᱟᱭ ᱦᱩᱭ ᱠᱟᱱᱟ᱾ ᱟᱪᱪᱷᱟ᱾ ᱮᱱᱠᱷᱟᱱ ᱚᱲᱟᱜ ᱨᱮᱫᱚ ᱮᱱᱠᱷᱟᱱ ᱱᱤᱛᱚᱜ ᱚᱠᱚᱭ ᱠᱚ? ᱤᱧ, ᱵᱟᱵᱟ ᱟᱨ ᱢᱟ᱾ ᱟᱪᱪᱷᱟ, ᱯᱮ ᱦᱚᱲ ᱜᱮ? ᱦᱳᱭ, ᱦᱳᱭ᱾ ᱟᱪᱪᱷᱟ, ᱟᱨ ᱵᱟᱹᱦᱩ ᱵᱚᱱ ᱱᱟᱦᱟᱜ ᱵᱚ ᱟᱹᱜᱩ ᱞᱮᱠᱷᱟᱱ ᱯᱩᱱ ᱦᱚᱲᱚᱜ ᱟᱵᱚ ᱯᱟᱪᱮ᱾ ᱪᱟᱞᱟᱣ ᱫᱟᱨᱟᱢ ᱢᱮ, ᱢᱟᱭᱟ ᱥᱟᱡᱮ᱾ ᱟᱪᱪᱷᱟ, ᱴᱷᱤᱠ ᱜᱮᱭᱟ᱾ ᱟᱨ ᱡᱟᱹᱨᱥᱤ ᱠᱚ, ᱠᱤᱴ ᱠᱚ ᱵᱮᱥᱟᱜ ᱜᱮᱢ ᱧᱟᱢ ᱠᱮᱜᱼᱟ ᱛᱚ? ᱡᱟᱹᱨᱥᱤ ᱠᱚ ᱴᱷᱤᱠ ᱜᱮᱭᱟ, ᱱᱚᱣᱟᱴᱟᱜ ᱜᱮ᱾ ᱟᱪᱪᱷᱟ᱾ 42᱾ ᱟᱫᱚ ᱦᱚᱲ ᱢᱟᱱᱮ ᱦᱩᱰᱤᱧ ᱦᱤᱥᱟᱹᱵ ᱛᱮ 42 ᱞᱟᱹᱴᱩᱭᱮᱱᱟ ᱯᱟᱪᱮ? ᱦᱳᱭ᱾ ᱟᱪᱪᱷᱟ, ᱴᱷᱤᱠ ᱜᱮᱭᱟ᱾ ᱟᱨ ᱢᱤᱫᱴᱟᱝ ᱤᱭᱩᱴᱩᱵᱟᱨ ᱦᱚᱸ ᱛᱟᱵᱚᱱ ᱥᱮᱴᱮᱨ ᱮᱱᱟ, ᱟᱨ ᱱᱩᱭ ᱱᱟᱦᱟᱜ ᱰᱮᱞᱤ ᱟᱞᱮ ᱴᱟᱴᱟ ᱢᱳᱴᱚᱨᱥ ᱴᱤᱢ ᱥᱟᱞᱟᱜ ᱡᱩᱲᱟᱹᱣ ᱛᱟᱦᱮᱱ ᱠᱟᱱᱟ᱾ ᱰᱮᱞᱤ ᱜᱮ ᱥᱮᱛᱟᱜ ᱨᱮ ᱦᱮᱡ ᱠᱟᱛᱮᱫ ᱵᱷᱤᱰᱤᱭᱳ ᱞᱟᱭᱤᱵᱷ ᱢᱮᱪ ᱠᱚᱭ ᱫᱮᱠᱷᱟᱣ ᱟᱯᱮ ᱠᱟᱱᱟ ᱟᱨ ᱟᱯᱮ ᱠᱚ ᱧᱮᱞ ᱦᱚᱪᱚᱭᱮᱫ ᱯᱮᱭᱟ᱾ ᱟᱫᱚ ᱱᱩᱭᱟᱜ ᱧᱩᱛᱩᱢ ᱫᱚ ᱱᱟᱦᱟᱜ ᱛᱟᱭ ᱦᱩᱭᱩᱜ ᱠᱟᱱᱟ ᱡᱤᱛᱮᱱ ᱫᱟ, ᱟᱨ ᱤᱭᱩᱴᱩᱵᱽ ᱧᱩᱛᱩᱢ ᱫᱚ ᱛᱟᱭ ᱦᱩᱭᱩᱜ ᱠᱟᱱᱟ ᱟᱱᱯᱷᱤᱞᱴᱟᱨ ᱯᱷᱩᱴᱵᱚᱞ᱾ ᱟᱨ ᱡᱤᱛᱮᱱ दा, थोड़ा बोलिए आप। तो मेरा चैनल का नाम है अनफिल्टर फुटबॉल। तो अभी हाँ, आज हम लोग जा रहे हैं टाटा मोटर्स का जो मैच है उसको रिकॉर्ड करने। तो गर्मी की वजह से हम लोग लाइव नहीं कर पा रहे, मैच को हम लोग अपलोड करेंगे और अच्छा से करेंगे, आप लोग सब देखिएगा। ᱴᱷᱤᱠ ᱜᱮᱭᱟ, ᱤᱧ ᱯᱟᱦᱴᱟ ᱥᱮᱫ ᱠᱷᱚᱱᱟᱜ ᱯᱩᱨᱟᱹ ᱥᱟᱯᱳᱨᱴ ᱟᱨ ᱱᱤᱦᱟᱹᱛᱤ ᱯᱷᱩᱞ ᱥᱟᱯᱳᱨᱴ ᱮᱢᱟᱭ ᱯᱮ᱾ ᱟᱫᱚ थोड़ा बोल दीजिए, जेआरडी स्टेडियम में कैसा गर्मी लग रहा है? इतना गर्मी है, अभी हम 2 दिन से वहाँ मैच रिकॉर्डिंग करने के लिए गए थे, 2 दिन हुआ मैच, ये तीसरा दिन है। इतना गर्मी वहाँ बर्दाश्त नहीं हो रहा, इतना गर्मी, कैमरा वैमरा सब हीट हो जा रहा, कोई लाइव नहीं कर पा रहा वहाँ पे। अच्छा, हीट कैमरा भी हाँ बंद हो जा रहा, तुरंत ऑटोमेटिक बंद हो जा रहा कैमरा। गर्मी से? हाँ, गर्मी से फोन भी बंद हो तो आदमी क्या होगा तब उधर में? आदमी का हालत खराब है वहाँ पे। हालत खराब। अभी सूखा हुआ जा रहा है, पूरा भींग जाएंगे, ऐसा हो जाएगा। अच्छा, ठीक है, आज तो हमारा पहली बार, देखेंगे कैसा गर्मी लग रहा है। ठीक है। ᱟᱨ ᱨᱟᱡᱩ ᱛᱚ ᱯᱩᱨᱟᱹ ᱯᱷᱤᱴ ᱢᱮ ᱦᱮ ᱟᱡ ᱛᱚ᱾ ᱠᱟᱞ ᱦᱚᱞᱟ ᱨᱟᱡᱩ ᱫᱟ ᱡᱤᱞᱮᱢ ᱟᱹᱜᱩ ᱞᱟᱜᱼᱟ, ᱢᱟᱱᱮ ᱮᱠᱞᱟ ᱮᱠᱞᱟᱢ ᱡᱚᱢ ᱠᱮᱜᱼᱟ, ᱵᱟᱢ ᱞᱟᱹᱭ ᱟᱹᱫᱤᱧᱟ, ᱚᱱᱟ ᱜᱮ ᱫᱩᱠᱤᱧ ᱵᱩᱡᱷᱟᱹᱣ ᱠᱮᱜᱼᱟ ᱨᱟᱡᱩ ᱫᱟ, ᱩᱱᱟᱹᱜ ᱞᱟᱝ ᱡᱚᱴᱟᱜ ᱨᱮᱦᱚᱸ᱾ ᱡᱚᱢ ᱟᱞᱟᱝ ᱱᱟᱦᱟᱜ ᱛᱤᱥ ᱞᱟᱝ ᱡᱚᱢᱟ? ᱦᱮᱸ? ᱟᱨ ᱛᱤᱥ? ᱴᱷᱤᱠ ᱜᱮᱢ ᱦᱩᱭᱩᱜ ᱠᱟᱱᱟ ᱛᱚ? ᱟᱹᱰᱤ ᱢᱟᱨᱟᱝ ᱜᱮᱭᱟ᱾ ᱦᱮᱸ? ᱟᱹᱰᱤ ᱢᱟᱨᱟᱝ ᱜᱮᱭᱟ᱾ ᱢᱟᱨᱟᱝ ᱜᱮᱭᱟ? 42 ᱥᱟᱭᱤᱡ ᱪᱮ? ᱟᱨ ᱧᱮᱞ ᱧᱮᱞ ᱛᱮ ᱱᱟᱦᱟᱜ ᱠᱚᱲᱟ ᱠᱚᱦᱚᱸ ᱠᱚ ᱥᱮᱴᱮᱨ ᱡᱟᱣᱨᱟ ᱤᱫᱤ ᱵᱟᱲᱟ ᱜᱚᱫ ᱮᱱᱟ ᱛᱟᱵᱚᱱ᱾ ᱟᱨ ᱫᱟᱠᱟ ᱠᱚ ᱨᱮᱸᱜᱮᱡ ᱤᱫᱤ ᱜᱚᱫ ᱠᱮᱫ ᱠᱚᱣᱟ ᱠᱚᱲᱟ ᱠᱚ ᱛᱤᱱᱟᱹᱜ ᱜᱟᱱ ᱠᱚᱫᱚ᱾ ᱛᱟᱵᱚᱱ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱮᱠ ᱵᱚᱪᱷᱚᱨ ᱯᱚᱨᱮ ᱯᱩᱨᱟᱹ ᱡᱮᱟᱨᱰᱤ ᱥᱴᱮᱰᱤᱭᱟᱢ ᱛᱟᱵᱚᱱ᱾ ᱱᱤᱛᱚᱜ ᱜᱟᱹᱰᱤ ᱠᱷᱚᱱᱟᱜ ᱞᱮ ᱟᱬᱜᱚᱭᱮᱱᱟ, ᱵᱚᱥ ᱜᱟᱹᱰᱤ ᱠᱷᱚᱱᱟᱜ ᱱᱟᱦᱟᱜ᱾ ᱟᱨ ᱱᱤᱛᱚᱜ ᱥᱴᱮᱰᱤᱭᱟᱢ ᱵᱷᱤᱛᱟᱹᱨ ᱞᱮ ᱵᱚᱞᱚᱱ ᱠᱟᱱᱟ᱾ ᱱᱤᱛᱚᱜ ᱰᱨᱮᱥᱤᱝ ᱠᱚ ᱪᱮᱧᱡᱽ ᱵᱟᱲᱟ ᱠᱟᱛᱮ ᱱᱟᱦᱟᱜ ᱥᱟᱡᱟᱣ ᱥᱟᱯᱲᱟᱣ ᱠᱟᱛᱮ ᱢᱚᱭᱫᱟᱱ ᱛᱮᱞᱮ ᱟᱬᱜᱚᱱᱟ᱾ ᱟᱨ ᱴᱟᱭᱤᱢ ᱫᱚ ᱱᱤᱛᱚᱜ ᱥᱟᱰᱮ ᱠᱟᱱᱟ 2:19 ᱛᱟᱵᱚᱱ, ᱟᱨ ᱮᱱᱮᱡ ᱨᱮᱱᱟᱜ ᱴᱟᱭᱤᱢ ᱫᱚ ᱢᱮᱱᱟᱜᱼᱟ ᱱᱟᱦᱟᱜ 3:30 ᱵᱟᱡᱮ, ᱢᱟᱱᱮ ᱟᱨᱦᱚᱸ ᱟᱹᱰᱤ ᱰᱷᱮᱨ ᱴᱟᱭᱤᱢ ᱵᱟᱹᱠᱤ ᱢᱮᱱᱟᱜ ᱜᱮᱭᱟ᱾ ᱟᱨ ᱫᱟᱠᱟ ᱠᱚ ᱨᱮᱸᱜᱮᱡ ᱪᱟᱵᱟ ᱠᱤᱫᱤᱧᱟ ᱤᱧ ᱢᱟ᱾ ᱟᱨ ᱨᱟᱡᱩ ᱢᱟ ᱦᱮᱡ ᱠᱟᱛᱮ ᱠᱟᱭᱨᱟ ᱠᱚ ᱟᱹᱰᱤ ᱰᱷᱮᱨᱮ ᱡᱚᱢ ᱠᱮᱜᱼᱟ᱾ ᱟᱨ ᱱᱤᱛᱚᱜ ᱦᱚᱸ ᱨᱮᱸᱜᱮᱡᱮᱫ ᱢᱮᱭᱟ? ᱵᱟᱝ ᱜᱮ ᱫᱟ᱾ ᱵᱟᱠᱚ ᱢᱮᱱᱟ, ᱡᱚᱢ ᱨᱮᱜᱮ ᱫᱟᱲᱮ᱾ ᱚᱱᱟ ᱢᱟ ᱠᱟᱛᱷᱟ ᱠᱟᱱ ᱜᱮᱭᱟ᱾ ᱟᱫᱚ ᱦᱚᱞᱟ ᱥᱤᱢ ᱡᱤᱞᱮᱢ ᱟᱹᱜᱩ ᱞᱟᱜᱼᱟ, ᱵᱟᱢ ᱯᱷᱳᱱ ᱟᱹᱫᱤᱧᱟ, ᱚᱱᱟ ᱜᱮ ᱫᱩᱠᱤᱧ ᱵᱩᱡᱷᱟᱹᱣ ᱠᱮᱜᱼᱟ, ᱟᱹᱰᱤ ᱥᱚᱠᱛᱚᱧ ᱫᱩᱠᱤᱧ ᱵᱩᱡᱷᱟᱹᱣ ᱠᱮᱜᱼᱟ᱾ ᱟᱪᱪᱷᱟ, ᱚᱠᱟ ᱫᱤᱱ ᱯᱟᱨᱚᱢ ᱟᱠᱟᱱᱟ? ᱟᱨᱦᱚᱸ ᱢᱮᱱᱟᱜ ᱜᱮ ᱥᱮ? ᱢᱮᱱᱟᱜ ᱜᱮ ᱫᱟ ᱯᱟᱪᱷᱮ᱾ ᱟᱪᱪᱷᱟ, ᱴᱷᱤᱠ ᱜᱮᱭᱟ᱾ ᱟᱨ ᱚᱠᱟᱨᱮᱢ ᱩᱰᱨᱟᱹᱣ ᱮᱱᱟ? ᱟᱹᱰᱤ ᱛᱟᱭᱚᱢ ᱩᱰᱨᱟᱹᱣ ᱮᱱᱟ᱾ ᱩᱰᱨᱟᱹᱣ? ᱦᱩᱲᱩ ᱛᱮ ᱵᱟᱢ ᱩᱰᱨᱟᱹᱣ ᱠᱟᱱᱟ ᱛᱚ? ᱚᱦᱚᱸᱜ᱾ ᱟᱨ ᱡᱚᱛᱚ ᱠᱷᱚᱱᱟᱜ ᱡᱟᱱᱮ ᱢᱟᱱᱮ ᱠᱷᱤᱞᱟᱲᱤ ᱢᱮᱱᱫᱚ ᱥᱟᱦᱤᱞ ᱵᱚᱠᱚᱧ, ᱟᱨ ᱧᱮᱞ ᱫᱟᱲᱮᱭᱟᱭ ᱠᱟᱱᱟ ᱯᱮ, ᱱᱚᱣᱟ 2024 ᱨᱮᱱᱟᱜ ᱱᱤᱭᱩ ᱦᱮᱭᱟᱨ ᱥᱴᱟᱭᱤᱞ᱾ ᱟᱨ ᱚᱠᱟᱨᱮ ᱢᱩᱰᱨᱟᱹ ᱠᱮᱜᱼᱟ ᱮᱱᱛᱮᱫ, ᱤᱧ ᱵᱟᱭ ᱦᱚᱦᱚᱣᱟᱫᱤᱧᱟ, ᱤᱧ ᱦᱚᱸ ᱢᱩᱰᱨᱟᱹᱜ ᱥᱟᱱᱟᱧ ᱠᱟᱱᱟ ᱱᱚᱝᱠᱟ, ᱟᱫᱚ ᱵᱟᱭ ᱦᱚᱦᱚᱣᱟᱫᱤᱧᱟ, ᱚᱱᱟᱜᱮ ᱤᱧ ᱦᱚᱸ ᱫᱩᱠ ᱢᱟᱧ ᱵᱩᱡᱷᱟᱹᱣ ᱨᱮᱦᱚᱸ ᱟᱨ ᱪᱤᱠᱟᱹᱭᱟᱢ, ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱨᱮᱦᱚᱸ᱾ ᱟᱫᱚ ᱤᱫᱤᱧᱟ ᱱᱟᱦᱟᱜ ᱜᱟᱯᱟ ᱢᱮᱭᱟᱝ᱾ ᱦᱳᱭ, ᱢᱮᱱ ᱟᱠᱟᱫ ᱢᱮ᱾ ᱴᱷᱟᱹᱣᱠᱟᱹ ᱜᱮᱭᱟ ᱪᱮ? ᱦᱳᱭ, ᱴᱷᱟᱹᱣᱠᱟᱹ ᱜᱮᱭᱟ ᱛᱟᱞᱟᱝ᱾ ᱦᱳᱭ᱾ ᱤᱧ ᱦᱚᱸ ᱦᱚᱨᱚᱵᱚᱨᱚ ᱛᱮ ᱨᱚᱝ ᱵᱟᱲᱟ ᱦᱩᱭᱱᱟ᱾ ᱦᱳᱭ ᱛᱚ᱾ ᱟᱫᱚ ᱱᱟᱯᱮ ᱱᱟᱦᱟᱜ ᱜᱟᱯᱟ ᱢᱮᱭᱟᱝ ᱞᱟᱝ ᱪᱟᱞᱟᱜᱼᱟ᱾ ᱴᱷᱤᱠ ᱜᱮᱭᱟ, ᱟᱨ ᱵᱮᱥ ᱴᱷᱤᱠ ᱠᱟᱹᱴᱤᱡ ᱟᱹᱪᱩᱨ ᱧᱚᱜᱚᱜ ᱢᱮ᱾ ᱱᱚᱜᱼᱚᱭ ᱱᱚᱝᱠᱟ ᱛᱟᱵᱚᱱ ᱦᱮᱭᱟᱨ ᱥᱴᱟᱭᱤᱞ ᱱᱤᱛᱚᱜ ᱡᱟᱞᱣᱟ ᱱᱟᱦᱟᱜ ᱮ ᱫᱮᱠᱷᱟᱣᱟ ᱚᱱᱟ JRD stadium ᱨᱮ᱾ ᱦᱳᱭ, ᱦᱳᱭ᱾ ᱯᱩᱨᱟᱹ ᱴᱷᱟᱹᱣᱠᱟᱹ ᱜᱮᱭᱟ ᱪᱮ? ᱴᱷᱟᱹᱣᱠᱟᱹ, ᱴᱷᱟᱹᱣᱠᱟᱹ᱾ ᱟᱨ ᱢᱚᱥᱚᱫᱟ ᱦᱚᱸ? ᱟᱨ ᱪᱮᱫ ᱞᱮᱠᱟ, ᱱᱟᱯᱟᱭ ᱜᱮᱛᱚ ᱢᱚᱥᱚᱫᱟ? ᱱᱟᱯᱟᱭ ᱜᱮ ᱵᱚᱠᱚᱧ᱾ ᱟᱪᱪᱷᱟ, ᱴᱷᱤᱠ ᱜᱮᱭᱟ ᱛᱚᱵᱮ ᱢᱟ, ᱱᱤᱛᱚᱜ ᱫᱚ ᱥᱴᱮᱰᱤᱭᱟᱢ ᱵᱷᱤᱛᱤᱨ ᱞᱮ ᱵᱚᱞᱚᱱ ᱠᱟᱱᱟ ᱟᱨ ᱥᱟᱡᱟᱣ ᱥᱟᱯᱲᱟᱣ ᱰᱨᱮᱥᱤᱝ ᱠᱚ ᱪᱮᱧᱡᱽ ᱵᱟᱲᱟ ᱠᱟᱛᱮᱫ ᱱᱟᱦᱟᱜ ᱟᱞᱮ ᱦᱚᱸᱞᱮ ᱚᱰᱚᱠᱚᱜᱼᱟ ᱛᱟᱵᱚᱱ JRD stadium. ᱟᱨ ᱟᱹᱰᱤ ᱠᱮᱴᱮᱡ ᱥᱤᱛᱩᱝ ᱠᱟᱱᱟ ᱛᱟᱵᱚᱱ ᱱᱤᱛᱚᱜ, ᱜᱚᱰᱟ ᱟᱹᱣᱨᱤ ᱵᱚᱞᱚᱱ ᱛᱮᱜᱮ, ᱢᱟᱱᱮ ᱥᱴᱮᱰᱤᱭᱟᱢ ᱟᱹᱣᱨᱤ ᱵᱚᱞᱚᱱ ᱛᱮᱜᱮ ᱚᱱᱠᱟ ᱩᱫᱽᱜᱟᱹᱨ ᱛᱮ ᱡᱷᱟᱜ ᱡᱷᱟᱜ ᱪᱟᱵᱟ ᱠᱟᱱᱟ, ᱯᱩᱨᱟᱹ ᱞᱟᱸᱜᱟ ᱪᱟᱵᱟ ᱠᱟᱱᱟ᱾ ᱟᱨ ᱮᱱᱮᱡ ᱵᱤᱫᱟᱹᱞ ᱛᱮ ᱢᱟ ᱱᱟᱦᱟᱜ ᱪᱮᱫ ᱚᱵᱚᱥᱛᱟ ᱛᱟᱞᱮ ᱦᱩᱭᱩᱜᱼᱟ, ᱚᱱᱟ ᱢᱟ ᱵᱟᱹᱧ ᱢᱮᱱ ᱫᱟᱲᱮᱭᱟᱜᱼᱟ᱾ ᱟᱫᱚ ᱚᱱᱟ ᱠᱟᱛᱷᱟ ᱫᱚ ᱰᱚᱢᱱᱟ ᱫᱟ ᱜᱮ ᱞᱟᱹᱭ ᱫᱟᱲᱮᱭᱟᱜᱼᱟ᱾ ᱰᱚᱢᱱᱟ ᱫᱟ᱾ ᱤᱞᱮᱠᱴᱨᱚᱞ ᱠᱚ ᱧᱩ ᱦᱩᱭᱩᱜᱼᱟ, ᱜᱟᱯᱟ ᱫᱷᱟᱨᱟ᱾ ᱤᱞᱮᱠᱴᱨᱚᱞ? ᱵᱟᱠᱷᱟᱱ ᱵᱟᱭ ᱜᱟᱱᱚᱜᱼᱟ᱾ ᱵᱟᱠᱷᱟᱱ ᱵᱚᱰᱚᱡ ᱦᱟᱺᱰᱤ ᱠᱚ ᱟᱹᱜᱩ ᱛᱟᱨᱟ ᱠᱮᱫ ᱠᱷᱟᱱ ᱜᱮ᱾ ᱟᱨ ᱛᱟᱵᱚᱱ ᱟᱹᱰᱤ ᱫᱤᱱ ᱯᱚᱨᱮ ᱱᱚᱜᱼᱚᱭ ᱱᱚᱝᱠᱟ JRD stadium ᱯᱩᱨᱟᱹ ᱫᱟᱜ ᱠᱚᱠᱚ ᱯᱷᱚᱪᱚᱨ ᱵᱟᱲᱟ ᱧᱚᱜᱚᱜ ᱠᱟᱱᱟ᱾ A few moments later. ᱛᱮᱦᱮᱧᱟᱜ ᱜᱮᱢ ᱫᱚ ᱯᱩᱨᱟᱹᱯᱩᱨᱤ ᱫᱤ ᱮᱱᱰ ᱜᱚᱫ ᱮᱱᱟ᱾ ᱛᱮᱦᱮᱧᱟᱜ ᱜᱮᱢ ᱢᱟ ᱱᱟᱦᱟᱜ ᱚᱱᱮ ᱚᱱᱠᱟ PRMC ᱥᱟᱞᱟᱜ ᱛᱟᱦᱮᱸ ᱞᱮᱱᱟ ᱟᱨ ᱟᱹᱰᱤ ᱠᱚᱥᱴᱚ ᱢᱚᱥᱴᱚ ᱛᱮ ᱫᱟᱲᱮ ᱦᱩᱭᱱᱟ᱾ ᱟᱨ ᱛᱮᱦᱮᱧᱟᱜ ᱜᱮᱢ ᱯᱷᱟᱥᱴ ᱜᱮᱢ ᱦᱤᱥᱟᱹᱵ ᱛᱮ ᱱᱚᱣᱟ JRD stadium ᱨᱮ ᱯᱩᱨᱟᱹᱯᱩᱨᱤ 1 ᱵᱚᱨᱥᱚ ᱯᱚᱨᱮ ᱩᱛᱟᱹᱨ ᱮᱱᱮᱡ ᱦᱩᱭᱩᱜ ᱠᱟᱱᱟ᱾ ᱟᱫᱚ ᱱᱟᱥᱮᱱᱟᱜ ᱯᱩᱨᱟᱹ ᱜᱷᱟᱥ ᱜᱚᱰᱟ ᱠᱟᱱᱟ ᱟᱨ ᱢᱟᱱᱮ ᱯᱨᱚᱛᱷᱚᱢ ᱜᱮᱢ ᱦᱤᱥᱟᱹᱵ ᱛᱮ ᱱᱟᱥᱮᱱᱟᱜ ᱩᱱᱟᱹᱜ ᱠᱚᱢᱵᱟᱭᱤᱱᱰ ᱵᱟᱝ ᱦᱩᱭ ᱫᱟᱲᱮᱭᱟᱫᱼᱟ, ᱢᱚᱛᱞᱚᱵ ᱜᱮᱢ ᱩᱱᱟᱹᱜ ᱥᱟᱹᱦᱤ ᱵᱟᱭ ᱦᱩᱭ ᱫᱟᱲᱮᱭᱟᱫᱼᱟ᱾ ᱛᱚ ᱱᱮᱠᱥᱴ ᱜᱮᱢ ᱠᱷᱚᱱᱟᱜ ᱱᱟᱦᱟᱜ ᱵᱮᱥ ᱠᱷᱮᱞ ᱞᱟᱹᱜᱤᱫ ᱪᱮᱥᱴᱟ ᱦᱩᱭᱩᱜᱼᱟ, ᱯᱟᱪᱮ ᱵᱚᱠᱚᱧ? ᱦᱳᱭ, ᱦᱳᱭ, ᱮᱠᱫᱚᱢ᱾ ᱟᱨ ᱪᱮᱫ ᱞᱮᱠᱟ ᱟᱢ ᱜᱮ, ᱟᱢᱟᱜ ᱦᱤᱥᱟᱹᱵ ᱛᱮ ᱪᱮᱫ ᱞᱮᱠᱟᱢ ᱠᱷᱮᱞ ᱠᱮᱜᱼᱟ, ᱞᱟᱹᱭ ᱧᱚᱜ ᱢᱮ᱾ ᱧᱮᱞ ᱢᱮ, ᱪᱮᱥᱴᱟ ᱢᱟ ᱪᱮᱥᱴᱟ ᱞᱟᱜ ᱜᱮᱵᱚᱱ ᱡᱚᱛᱚ 100% ᱮᱢ ᱨᱮᱭᱟᱜ, ᱟᱨ ᱮᱢ ᱦᱚᱸᱵᱚᱱ ᱮᱢ ᱠᱮᱜᱼᱟ᱾ ᱟᱫᱚ ᱯᱷᱟᱥᱴ ᱢᱮᱪ ᱦᱤᱥᱟᱹᱵ ᱛᱮ ᱩᱱᱟᱹᱜ ᱛᱟᱞᱢᱮᱞ ᱠᱚ ᱠᱟᱹᱴᱤᱡ ᱟᱨ ᱜᱚᱰᱟ ᱴᱟᱴᱠᱟ ᱩᱱᱟᱹᱜ ᱵᱟᱵᱚᱱ ᱮᱢ ᱫᱟᱲᱮᱭᱟᱫᱟ, ᱡᱟᱦᱟᱸ ᱞᱮᱠᱟ ᱵᱩᱡᱷᱟᱹᱜ ᱠᱟᱱᱟ᱾ ᱦᱳᱭ, ᱦᱳᱭ᱾ ᱟᱨ ᱟᱨᱚ ᱱᱮᱠᱥᱴ ᱢᱮᱪ ᱱᱟᱦᱟᱜ ᱟᱵᱚ ᱵᱚᱱ ᱪᱮᱥᱴᱟᱭᱟ ᱡᱮ, ᱢᱚᱛᱞᱚᱵ, ᱫᱟᱲᱮ ᱢᱟᱵᱚᱱ ᱫᱟᱲᱮᱭᱮᱱᱟ, ᱦᱮᱸ ᱪᱮ? ᱦᱳᱭ᱾ ᱟᱫᱚ ᱡᱟᱦᱟᱸ ᱛᱟᱞᱢᱮᱞ ᱱᱟᱦᱟᱜ, ᱚᱱᱟ, ᱦᱳᱭ, ᱟᱨᱚ ᱵᱮᱥ ᱜᱟᱱᱚᱜ ᱢᱟ, ᱦᱮᱸ ᱥᱮ ᱵᱟᱝ? ᱫᱟᱲᱮ ᱢᱟ ᱫᱟᱲᱮ ᱦᱩᱭᱮᱱ ᱜᱮᱭᱟ, ᱟᱫᱚ ᱱᱤᱡᱮᱨᱟᱜ ᱜᱮᱢ ᱫᱚ ᱱᱤᱡᱮ ᱛᱮᱜᱮᱢ ᱴᱷᱤᱠᱟᱹᱭᱟ ᱪᱮᱫ ᱞᱮᱠᱟ ᱵᱮᱥᱮᱢ ᱮᱱᱮᱡ ᱫᱟᱲᱮᱭᱟᱜᱼᱟ᱾ ᱦᱳᱭ, ᱦᱳᱭ᱾ ᱟᱫᱚ ᱱᱤᱡᱮᱨᱟᱜ ᱜᱮᱢ ᱱᱤᱡᱮ ᱛᱮᱜᱮ ᱴᱷᱤᱠᱟᱹ ᱦᱩᱭᱱᱟ ᱡᱮ ᱩᱱᱟᱹᱜ ᱵᱮᱥ ᱵᱟᱝ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱱᱮᱠᱥᱴ ᱜᱮᱢ ᱟᱨᱦᱚᱸ ᱠᱳᱥᱤᱥ ᱦᱩᱭᱩᱜᱼᱟ᱾ ᱦᱳᱭ᱾ ᱟᱫᱚ ᱡᱟᱭᱦᱳᱠ, ᱠᱚᱥᱴᱚ ᱢᱚᱥᱴᱚ ᱛᱮ ᱫᱟᱲᱮ ᱦᱩᱭᱱᱟ᱾ ᱟᱨ ᱱᱮᱠᱥᱴ ᱜᱮᱢ ᱠᱷᱚᱱᱟᱜ ᱱᱟᱦᱟᱜ ᱯᱩᱨᱟᱹᱯᱩᱨᱤ ᱠᱳᱥᱤᱥ ᱦᱩᱭᱩᱜ ᱜᱮᱭᱟ, ᱵᱟᱪᱮ? ᱦᱳᱭ, ᱮᱠᱫᱚᱢ ᱪᱮᱥᱴᱟ ᱦᱩᱭᱩᱜᱼᱟ᱾ ᱦᱳᱭ᱾ ᱟᱨ ᱠᱷᱮᱲᱚ ᱠᱟᱛᱷᱟ ᱢᱟ ᱚᱠᱚᱭ ᱢᱮᱱ ᱠᱮᱫ ᱞᱮᱠᱟ, ᱢᱟᱱᱮ ᱱᱟᱥᱮᱱᱟᱜ ᱡᱩᱫᱤ ᱟᱱᱯᱷᱤᱴ ᱮᱢ ᱛᱟᱦᱮᱱᱟ, ᱮᱱᱠᱷᱟᱱ ᱠᱷᱮᱲᱚ ᱫᱚ ᱵᱟᱭ ᱜᱟᱱᱚᱜᱼᱟ, ᱥᱮ ᱵᱟᱝ? ᱦᱳᱭ, ᱵᱚᱠᱚᱧ, ᱦᱳᱭ᱾ ᱢᱟᱱᱮ ᱯᱩᱨᱟᱹᱯᱩᱨᱤ ᱯᱷᱤᱴ ᱛᱟᱦᱮᱸ ᱫᱚᱨᱠᱟᱨ ᱡᱚᱛᱚᱣᱟᱜ ᱛᱮ, ᱱᱟᱥᱮᱱᱟᱜ ᱦᱚᱸ ᱡᱩᱫᱤᱢ ᱤᱱᱡᱩᱨᱤᱭᱮᱱᱟ, ᱟᱫᱚ ᱫᱟᱲᱮ ᱦᱩᱭᱱᱟ, ᱚᱱᱟᱜᱮ ᱠᱩᱥᱤ ᱵᱩᱡᱷᱟᱹᱣᱮᱱᱟ ᱯᱷᱟᱥᱴ ᱜᱮᱢ ᱦᱤᱥᱟᱹᱵ ᱛᱮ᱾ ᱱᱮᱠᱥᱴ ᱜᱮᱢ ᱠᱷᱚᱱᱟᱜ ᱟᱨᱦᱚᱸ ᱵᱮᱴᱟᱨ ᱠᱷᱮᱞ ᱦᱩᱭᱩᱜᱼᱟ᱾ ᱦᱳᱭ, ᱦᱳᱭ᱾ ᱟᱨ ᱨᱟᱡᱩ ᱫᱟ ᱜᱮ ᱪᱮᱫ ᱞᱮᱠᱟ? ᱞᱟᱹᱭ ᱧᱚᱜ ᱢᱮ ᱠᱷᱚᱵᱚᱨ᱾ ᱦᱮᱸ, ᱴᱷᱤᱠ ᱜᱮᱭᱟ᱾ ᱟᱨ ᱞᱟᱹᱭ ᱧᱚᱜ ᱢᱮ ᱛᱮᱦᱮᱧᱟᱜ ᱜᱮᱢ ᱵᱟᱨᱮᱛᱮ ᱪᱮᱫ ᱞᱮᱠᱟ ᱮᱱᱮᱡ ᱦᱩᱭᱱᱟ ᱟᱵᱚᱣᱟᱜ ᱜᱮᱢ? ᱵᱟᱨᱭᱟᱢ ᱟᱥᱤᱥᱴ ᱠᱮᱜᱼᱟ? ᱦᱮᱸ᱾ ᱦᱳᱭ ᱛᱚ, ᱴᱷᱤᱠ ᱜᱮᱭᱟ, ᱟᱹᱰᱤ ᱟᱹᱰᱤ ᱱᱟᱯᱟᱭ᱾ ᱦᱚᱞᱟ ᱥᱤᱢ ᱡᱤᱞᱮᱢ ᱡᱚᱢ ᱟᱠᱟᱫᱼᱟ ᱪᱮ? ᱟᱫᱚ ᱥᱤᱢ ᱡᱤᱞ ᱮᱠᱞᱟ ᱮᱠᱞᱟᱢ ᱡᱚᱢ ᱠᱮᱜᱼᱟ, ᱚᱱᱟᱜᱮ ᱤᱧ ᱟᱹᱰᱤ ᱫᱩᱠᱤᱧ ᱵᱩᱡᱷᱟᱹᱣ ᱠᱮᱜᱼᱟ, ᱵᱟᱢ ᱦᱟᱹᱴᱤᱧ ᱠᱟᱹᱥᱤ ᱡᱤᱞ ᱞᱟᱝ ᱡᱚᱢ᱾ ᱠᱟᱹᱥᱤ ᱡᱤᱞᱮᱢ ᱢᱟᱜᱟᱣᱟ? ᱟᱪᱪᱷᱟ, ᱴᱷᱤᱠ ᱜᱮᱭᱟ᱾ 17 ᱛᱟᱹᱨᱤᱠᱷ᱾ ᱟᱨ ᱛᱟᱵᱚᱱ ᱯᱩᱨᱟᱹᱯᱩᱨᱤ ᱜᱳᱵᱤᱱᱫᱽᱯᱩᱨ ᱨᱩᱢ ᱥᱮᱴᱮᱨ ᱩᱛᱟᱹᱨ ᱦᱩᱭᱱᱟ᱾ ᱟᱨ ᱫᱟᱠᱟ ᱠᱚᱫᱚ ᱦᱳᱴᱮᱞ ᱨᱮ ᱡᱚᱢ ᱵᱟᱲᱟ ᱠᱟᱛᱮ ᱨᱩᱢ ᱥᱮᱴᱮᱨ ᱦᱩᱭ ᱟᱠᱟᱱᱟ ᱛᱟᱵᱚᱱ᱾ ᱴᱟᱭᱤᱢ ᱦᱚᱸ ᱥᱟᱰᱮᱭᱮᱱᱟ 10ᱴᱟ, ᱟᱹᱰᱤ ᱧᱤᱫᱟᱹ ᱦᱩᱭᱩᱜ ᱠᱟᱱᱟ᱾ ᱱᱤᱛᱚᱜ ᱫᱚ ᱯᱩᱨᱟᱹ ᱥᱟᱰᱟᱝ ᱩᱛᱟᱹᱨ ᱦᱩᱭᱩᱜᱼᱟ ᱛᱟᱢ, ᱡᱟᱹᱯᱤᱫ ᱩᱛᱟᱹᱨ ᱦᱩᱭᱩᱜᱼᱟ, ᱞᱟᱸᱜᱟ ᱦᱚᱸ ᱵᱩᱡᱷᱟᱹᱜ ᱠᱟᱱᱟ᱾ ᱟᱨ ᱛᱮᱦᱮᱧᱟᱜ ᱠᱷᱮᱞ ᱢᱟ ᱚᱱᱮ ᱚᱱᱠᱟ ᱪᱟᱨᱴᱤ ᱜᱳᱞ ᱛᱮ ᱫᱟᱲᱮ ᱦᱩᱭᱱᱟ PRMC ᱥᱟᱞᱟᱜ᱾ ᱟᱨ ᱯᱨᱚᱛᱷᱚᱢ ᱨᱮ ᱜᱳᱞ ᱠᱮᱜᱼᱟ ᱨᱟᱡᱟ, ᱥᱮᱠᱮᱱᱰ ᱨᱮ ᱤᱧ, ᱟᱨ ᱛᱷᱟᱨᱰ ᱨᱮ ᱥᱩᱱᱤᱞ ᱥᱚᱨᱮᱱᱮ ᱜᱳᱞ ᱠᱮᱜᱼᱟ, ᱯᱷᱳᱨ ᱨᱮ ᱵᱤᱨᱥᱟ ᱵᱚᱠᱚᱧ, ᱢᱟᱱᱮ ᱪᱟᱨᱴᱤ ᱜᱳᱞ ᱛᱮ ᱱᱟᱦᱟᱜ ᱞᱮ ᱫᱟᱲᱮᱭᱮᱱᱟ᱾ ᱟᱨ ᱱᱮᱠᱥᱴ ᱜᱮᱢ ᱢᱟ ᱱᱟᱦᱟᱜ 17 ᱛᱟᱹᱨᱤᱠᱷ ᱢᱮᱱᱟᱜᱼᱟ ᱯᱟᱞᱮᱫ, ᱟᱨ ᱛᱮᱦᱮᱧ ᱫᱚ ᱱᱟᱦᱟᱜ ᱯᱩᱭᱞᱩ ᱢᱟᱦᱟ ᱟᱞᱮ 2024 JSA league ᱨᱮᱱᱟᱜ ᱱᱟᱦᱟᱜ ᱯᱨᱚᱛᱷᱚᱢ ᱢᱮᱪ PRMC ᱥᱟᱞᱟᱜ ᱛᱟᱦᱮᱸ ᱞᱮᱱᱟ, ᱟᱫᱚ ᱫᱟᱲᱮᱭᱮᱱᱟᱞᱮ᱾ ᱱᱮᱠᱥᱴ ᱢᱮᱪ 17 ᱛᱟᱹᱨᱤᱠᱷ ᱯᱟᱞᱮᱫ ᱱᱟᱦᱟᱜ ᱢᱮᱱᱟᱜᱼᱟ ᱛᱟᱵᱚᱱ᱾ ᱟᱫᱚ ᱪᱷᱩᱴᱟᱹᱣ ᱱᱟᱦᱟᱜ ᱱᱚᱝᱠᱟ ᱜᱮ ᱠᱩᱨᱩᱢᱩᱴᱩ ᱪᱷᱩᱴᱟᱹᱣ ᱨᱮᱜᱮ ᱞᱮ ᱛᱟᱦᱮᱸ ᱠᱚᱜᱼᱟ᱾ ᱱᱮᱥ ᱦᱚᱸ ᱡᱮᱢᱚᱱ ᱱᱚᱣᱟ ᱫᱷᱟᱣ JSA league ᱨᱮᱞᱮ ᱪᱟᱢᱯᱤᱭᱟᱱᱚᱜᱼᱟ᱾ 2022 ᱨᱮᱞᱮ ᱪᱟᱢᱯᱤᱭᱟᱱ ᱞᱮᱱᱟ, ᱤᱱᱟᱹ ᱯᱚᱨᱮ 23 ᱨᱮᱢᱟ ᱵᱟᱭ ᱜᱟᱱ ᱞᱮᱱᱟ, ᱥᱮᱢᱤᱯᱷᱟᱭᱱᱟᱞ ᱨᱮ ᱠᱟᱹᱴᱤ ᱞᱮᱱᱟ᱾ ᱟᱨ ᱱᱮᱥ ᱱᱟᱦᱟᱜ 2024 ᱨᱮ ᱪᱮᱫ ᱪᱤᱠᱟᱹᱜ ᱠᱟᱱᱟ ᱚᱠᱛᱚ ᱜᱮ ᱞᱟᱹᱭᱟ᱾ ᱟᱨ ᱛᱮᱦᱮᱧᱟᱜ ᱜᱮᱢ ᱢᱟ ᱚᱱᱮ ᱚᱱᱠᱟ ᱱᱟᱦᱟᱜ ᱟᱫᱚ ᱠᱟᱛᱷᱟ ᱨᱮᱠᱚ ᱢᱮᱱᱟ, ᱡᱚᱛᱚ ᱫᱤᱱ ᱦᱚᱸ ᱵᱟᱭ ᱥᱚᱢᱟᱱᱟ, ᱢᱚᱬᱮ ᱜᱚᱴᱟᱝ ᱠᱟᱹᱴᱩᱵ ᱦᱚᱸ ᱵᱟᱭ ᱥᱚᱢᱟᱱᱟ᱾ ᱚᱠᱟ ᱫᱤᱱ ᱚᱠᱟ ᱞᱮᱠᱟ, ᱟᱫᱚ ᱡᱚᱛᱚ ᱫᱤᱱ ᱵᱮᱥ ᱦᱚᱸ ᱜᱮᱢ ᱵᱟᱭ ᱜᱟᱱᱚᱜᱼᱟ᱾ ᱚᱠᱟ ᱦᱤᱞᱳᱜ ᱵᱮᱥ ᱮᱢ ᱠᱷᱮᱞ ᱠᱷᱟᱱ, ᱚᱠᱟ ᱦᱤᱞᱳᱜ ᱵᱮᱥ ᱵᱟᱢ ᱠᱷᱮᱞ ᱫᱟᱲᱮᱭᱟᱜᱼᱟ᱾ ᱟᱫᱚ ᱡᱚᱢ ᱠᱷᱟᱱᱮᱢ ᱡᱤᱨᱟᱹ ᱢᱮ, ᱠᱟᱛᱷᱟ, ᱠᱟᱹᱢᱤ ᱠᱷᱟᱱᱮᱢ ᱯᱩᱨᱟᱹ ᱢᱮ, ᱟᱨ ᱢᱟᱲᱟᱝ ᱨᱮᱢ ᱮᱱᱮᱡ ᱠᱷᱟᱱ ᱫᱚ ᱜᱳᱞ ᱥᱠᱳᱨ ᱢᱮ᱾ ᱟᱨ ᱪᱮᱫ ᱤᱧ ᱢᱮᱱᱟ, ᱵᱮᱥ ᱵᱟᱢ ᱠᱷᱮᱞ ᱨᱮᱦᱚᱸ ᱢᱟᱲᱟᱝ ᱨᱮ ᱡᱩᱫᱤ ᱜᱮᱢ ᱜᱳᱞᱟ, ᱮᱱᱠᱷᱟᱱ ᱫᱚ ᱟᱹᱰᱤ ᱵᱮᱥᱮ ᱠᱷᱮᱞᱟ ᱠᱚ ᱢᱮᱱᱟ᱾ ᱟᱨ ᱡᱩᱫᱤ ᱜᱮ ᱡᱟᱦᱟᱸ ᱛᱤᱱᱟᱹᱜ ᱵᱮᱥᱮᱢ ᱠᱷᱮᱞ ᱨᱮᱦᱚᱸ ᱵᱮᱥ, ᱢᱟᱱᱮ, ᱵᱟᱢ ᱜᱳᱞ ᱩᱛᱟᱹᱨ ᱠᱷᱟᱱ ᱢᱟ ᱩᱱᱟᱹᱜ ᱵᱮᱥ ᱵᱟᱭ ᱠᱷᱮᱞᱮᱜᱼᱟ ᱠᱚ ᱢᱮᱱᱟ, ᱪᱮᱫᱟᱜ ᱥᱮ ᱢᱟᱲᱟᱝ ᱨᱮ ᱠᱷᱮᱞ ᱠᱷᱟᱱ ᱫᱚ ᱱᱤᱦᱟᱹᱛᱤ ᱜᱳᱞ ᱫᱚ ᱯᱟᱲᱟᱜ ᱜᱮᱭᱟ ᱛᱟᱵᱚᱱ᱾ ᱟᱫᱚ ᱚᱱᱮ ᱚᱱᱠᱟ ᱠᱟᱛᱷᱟ, ᱟᱫᱚ ᱫᱟᱲᱮ ᱦᱩᱭᱱᱟ, ᱚᱱᱟᱜᱮ ᱠᱩᱥᱤ ᱵᱩᱡᱷᱟᱹᱣ ᱮᱱᱟ᱾ ᱟᱨ ᱛᱮᱦᱮᱧᱟᱜ ᱜᱮᱢ ᱠᱷᱚᱱᱟᱜ ᱱᱮᱠᱥᱴ ᱜᱮᱢ ᱟᱨᱦᱚᱸ ᱵᱮᱴᱟᱨ ᱠᱷᱮᱞ ᱞᱟᱹᱜᱤᱫ ᱦᱩᱭᱩᱜᱼᱟ᱾ ᱟᱫᱚ ᱛᱮᱦᱮᱧ ᱡᱟᱦᱟᱸ ᱜᱮ ᱦᱩᱭ ᱟᱠᱟᱱ, ᱡᱟᱦᱟᱸ ᱞᱮᱠᱟ ᱜᱮ ᱮᱱᱮᱡ ᱦᱩᱭ ᱟᱠᱟᱱ ᱛᱟᱵᱚᱱ, ᱛᱚ ᱫᱟᱲᱮ ᱟᱠᱟᱱᱟᱞᱮ, ᱚᱱᱟ ᱜᱮ ᱠᱩᱥᱤ ᱵᱩᱡᱷᱟᱹᱣ ᱮᱱᱟ᱾ ᱟᱨ ᱪᱷᱩᱴᱟᱹᱣ ᱛᱟᱦᱮᱸ ᱠᱚᱜᱼᱟ ᱡᱮ ᱟᱨᱦᱚᱸ ᱱᱮᱠᱥᱴ ᱜᱮᱢ ᱵᱟᱠᱷᱟᱱ ᱫᱟᱲᱮᱭᱟᱜᱼᱟ ᱞᱮ ᱢᱮᱱᱛᱮ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾